ᱛᱚ ᱥᱚᱵᱮᱱ ᱠᱚᱜᱮ ᱟᱹᱞᱤᱧᱟᱜ ᱪᱮᱱᱮᱞ ᱛᱮ ᱥᱟᱹᱜᱩᱱ ᱡᱚᱦᱟᱨ᱾ ᱛᱚ ᱛᱮᱦᱮᱧ ᱵᱚᱱ ᱞᱟᱹᱭᱟ ᱟᱯᱮᱭᱟᱜ ᱯᱷᱳᱱ ᱨᱮ ᱚᱠᱟ ᱞᱮᱠᱟ ᱢᱩᱱᱰᱟᱨᱤ ᱵᱟᱹᱱᱤ ᱟᱨ ᱵᱟᱝ ᱢᱩᱱᱰᱟᱨᱤ ᱠᱤᱵᱳᱨᱰ ᱯᱮ ᱤᱭᱩᱡᱽ ᱫᱟᱲᱮᱭᱟᱜᱼᱟ᱾ ᱛᱚ ᱚᱱᱟ ᱡᱤᱱᱤᱥᱴᱟ ᱡᱩᱫᱤ ᱟᱯᱮ ᱯᱮ ᱠᱩᱥᱤᱭᱟᱜ ᱠᱷᱟᱱ ᱥᱴᱮᱯ ᱵᱟᱭ ᱥᱴᱮᱯ ᱯᱩᱨᱟᱹ ᱠᱚᱢᱯᱞᱤᱴ ᱧᱮᱞ ᱛᱟᱵᱚᱱ ᱯᱮ ᱱᱚᱣᱟ ᱵᱷᱤᱰᱤᱭᱳ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱢᱟᱲᱟᱝ ᱥᱮᱫ ᱨᱮ ᱱᱟᱦᱟᱜ ᱟᱹᱰᱤᱜᱟᱱ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱢᱮᱱᱫᱚ ᱟᱯᱮᱭᱟᱜ ᱯᱷᱳᱱ ᱨᱮ ᱪᱮᱫ ᱞᱮᱠᱟ ᱦᱳᱣᱟᱴᱥᱮᱯ ᱨᱮ ᱢᱩᱱᱰᱟᱨᱤ ᱯᱷᱚᱱᱴ ᱛᱮ ᱵᱟᱝᱠᱷᱟᱱ ᱫᱚ ᱢᱩᱱᱰᱟᱨᱤ ᱞᱮᱝᱜᱩᱭᱮᱡᱽ ᱛᱮ ᱪᱮᱫ ᱞᱮᱠᱟ ᱯᱮ ᱪᱮᱴᱤᱝ ᱫᱟᱲᱮᱭᱟᱜᱼᱟ᱾ ᱛᱚ ᱚᱱᱟ ᱨᱮᱱᱟᱜ ᱠᱚᱢᱯᱞᱤᱴ ᱵᱷᱤᱰᱤᱭᱳ ᱦᱤᱡᱩᱜ ᱠᱟᱱᱟ, ᱚᱱᱟ ᱞᱟᱹᱜᱤᱫ ᱛᱟᱺᱜᱤ ᱨᱮ ᱛᱟᱦᱮᱱ ᱯᱮ᱾ ᱟᱨ ᱱᱚᱣᱟ ᱫᱚ ᱦᱟᱸᱜ ᱛᱮᱦᱮᱧ ᱟᱯᱮᱭᱟᱜ ᱯᱷᱳᱱ ᱨᱮ ᱵᱟᱝᱠᱷᱟᱱ ᱯᱤᱠᱥᱮᱞ ᱟᱨᱴ, ᱯᱤᱠᱥᱮᱞ ᱞᱟᱵ ᱟᱨ ᱵᱟᱝᱠᱷᱟᱱ ᱫᱚ ᱠᱟᱭᱤᱱ ᱢᱟᱥᱴᱟᱨ ᱠᱚᱨᱮ ᱪᱮᱫ ᱞᱮᱠᱟ ᱨᱮ ᱟᱯᱮᱭᱟᱜ ᱢᱩᱱᱰᱟᱨᱤ ᱛᱮᱯᱮ ᱚᱞ ᱫᱟᱲᱮᱭᱟᱜᱼᱟ, ᱚᱱᱟ ᱤᱫᱤ ᱠᱟᱛᱮ ᱱᱚᱣᱟ ᱫᱚ ᱦᱟᱸᱜ ᱛᱮᱦᱮᱧ ᱞᱤᱧ ᱵᱮᱱᱟᱣ ᱠᱟᱜᱼᱟ᱾ ᱯᱩᱨᱟᱹ ᱠᱚᱢᱯᱞᱤᱴ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ ᱚᱱᱟ ᱪᱮᱫ ᱞᱮᱠᱟ ᱦᱩᱭ ᱠᱟᱱᱟ᱾ ᱛᱚ ᱟᱯᱮ ᱱᱟᱦᱟᱜ ᱯᱮ ᱵᱟᱲᱟᱭ ᱜᱮᱭᱟ ᱱᱤᱭᱟᱹ ᱠᱟᱛᱷᱟ ᱨᱮ, ᱯᱞᱮ ᱥᱴᱳᱨ ᱠᱚᱨᱮ ᱫᱚ ᱱᱚᱣᱟ ᱥᱟᱱᱛᱟᱲᱤ, ᱥᱚᱨᱤ, ᱯᱞᱮ ᱥᱴᱳᱨ ᱠᱚᱨᱮ ᱫᱚ ᱱᱚᱣᱟ ᱢᱩᱱᱰᱟᱨᱤ ᱠᱤᱵᱳᱨᱰ ᱫᱚ ᱵᱟᱭ ᱧᱟᱢᱚᱜ ᱠᱟᱱᱟ ᱤᱱᱥᱴᱚᱞ ᱛᱮᱦᱚᱸ᱾ ᱛᱚ ᱱᱚᱣᱟ ᱫᱚ ᱦᱟᱸᱜ ᱛᱤᱱᱟᱹᱜ ᱜᱟᱱ ᱤᱭᱩᱱᱤᱠᱳᱰ ᱟᱨ ᱵᱟᱝᱠᱷᱟᱱ ᱯᱷᱚᱱᱴ ᱤᱫᱤ ᱠᱟᱛᱮ ᱱᱚᱣᱟ ᱫᱚ ᱵᱮᱱᱟᱣ ᱠᱟᱱᱟ᱾ ᱱᱚᱣᱟ ᱫᱚ ᱴᱮᱠᱱᱤᱠ ᱟᱨ ᱴᱩᱞᱥ ᱤᱫᱤ ᱠᱟᱛᱮ ᱟᱹᱞᱤᱧ ᱢᱤᱫᱴᱟᱝ ᱞᱤᱧ ᱠᱨᱤᱭᱮᱴ ᱟᱠᱟᱫᱼᱟ ᱡᱮ ᱪᱮᱫ ᱞᱮᱠᱟ ᱨᱮᱯᱮ ᱚᱞ ᱫᱟᱲᱮᱭᱟᱜᱼᱟ᱾ ᱛᱚ ᱚᱱᱟ ᱠᱷᱟᱹᱛᱤᱨ ᱟᱯᱮ ᱠᱚᱢᱯᱞᱤᱴ ᱧᱮᱞ ᱞᱮᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱞᱟᱹᱭᱟ ᱟᱹᱞᱤᱧᱟᱜ ᱥᱠᱨᱤᱱ ᱛᱮ, ᱪᱚᱞᱚ ᱞᱟᱹᱭ ᱞᱮᱜᱮ ᱵᱚᱱ᱾ ᱟᱯᱮ ᱟᱹᱞᱤᱧᱟᱜ ᱰᱮᱥᱠᱨᱤᱯᱥᱚᱱ ᱚᱸᱰᱮ ᱞᱤᱝᱠ ᱞᱤᱧ ᱮᱢ ᱟᱠᱟᱫᱼᱟ ᱚᱱᱟ ᱮᱯᱞᱤᱠᱮᱥᱚᱱ ᱨᱮᱱᱟᱜ, ᱚᱱᱟ ᱮᱯᱞᱤᱠᱮᱥᱚᱱ ᱨᱮ ᱪᱟᱞᱟᱣ ᱠᱟᱛᱮ ᱰᱟᱭᱨᱮᱠᱴ ᱯᱮ ᱵᱚᱞᱚ ᱫᱟᱲᱮᱭᱟᱜᱼᱟ᱾ ᱛᱚ ᱱᱤᱛᱚᱜ ᱟᱵᱚ ᱯᱤᱠᱥᱮᱞ ᱟᱨᱴ ᱨᱮᱵᱚᱱ ᱵᱚᱞᱚᱱᱟ᱾ ᱯᱤᱠᱥᱮᱞ ᱟᱨᱴ ᱨᱮ ᱪᱮᱫ ᱞᱮᱠᱟ ᱵᱚᱱ ᱚᱞ ᱫᱟᱲᱮᱭᱟᱜᱼᱟ᱾ ᱛᱚ ᱯᱤᱠᱥᱮᱞ ᱟᱨᱴ ᱨᱮ ᱚᱞ ᱞᱟᱹᱜᱤᱫ ᱠᱷᱟᱱ ᱫᱚ, ᱛᱚ ᱟᱹᱞᱤᱧ ᱡᱟᱥᱴ ᱢᱟᱱᱮ ᱰᱮᱢᱳ ᱞᱤᱧ ᱫᱮᱠᱷᱟᱣ ᱟᱯᱮ ᱠᱟᱱᱟ, ᱱᱚᱜᱼᱚ ᱱᱚᱝᱠᱟ ᱞᱤᱧ ᱚᱞ ᱟᱠᱟᱫᱼᱟ᱾ ᱛᱚ ᱚᱱᱟ ᱚᱞ ᱞᱟᱹᱜᱤᱫ ᱟᱯᱮ ᱦᱚᱸ ᱡᱩᱫᱤ ᱚᱞ ᱥᱟᱱᱟᱭᱮᱫ ᱯᱮᱭᱟ ᱱᱚᱝᱠᱟ, ᱛᱚ ᱫᱮᱞᱟ ᱵᱚᱱ ᱧᱮᱞ ᱞᱮᱜᱮ᱾ ᱛᱚ ᱚᱱᱟ ᱞᱟᱹᱜᱤᱫ ᱛᱮᱠᱷᱟᱱ ᱫᱚ ᱯᱩᱨᱟᱹ ᱟᱨᱦᱚᱸ ᱯᱷᱮᱰᱟᱛ ᱠᱷᱚᱱ ᱞᱤᱧ ᱪᱟᱞᱟᱜ ᱠᱟᱱᱟ᱾ ᱯᱩᱭᱞᱩ ᱨᱮ ᱳᱯᱮᱱ ᱞᱮᱠᱷᱟᱱ, ᱛᱚ ᱱᱚᱣᱟ ᱞᱤᱧ ᱠᱞᱤᱭᱟᱨ ᱜᱤᱰᱤ ᱠᱟᱜ ᱠᱟᱱᱟ᱾ ᱠᱞᱤᱭᱟᱨ ᱠᱮᱜᱼᱟ ᱞᱤᱧ᱾ ᱠᱞᱤᱭᱟᱨ ᱞᱮᱠᱷᱟᱱ ᱛᱚ ᱟᱹᱵᱤᱱ ᱚᱱᱟ ᱯᱤᱠᱥᱮᱞ ᱟᱨᱴ ᱳᱯᱮᱱ ᱛᱟᱵᱚᱱ ᱯᱮ᱾ ᱯᱤᱠᱥᱮᱞ ᱟᱨᱴ ᱳᱯᱮᱱ ᱠᱟᱛᱮ ᱯᱷᱟᱥᱴ ᱢᱤᱫᱴᱟᱝ ᱵᱮᱠᱜᱨᱟᱣᱩᱱᱰ ᱵᱚᱱ ᱪᱩᱡᱟ᱾ ᱟᱹᱞᱤᱧ ᱢᱤᱫᱴᱟᱝ ᱵᱮᱠᱜᱨᱟᱣᱩᱱᱰ ᱞᱤᱧ ᱤᱫᱤ ᱠᱮᱜᱼᱟ᱾ ᱵᱮᱠᱜᱨᱟᱣᱩᱱᱰ ᱤᱫᱤ ᱠᱟᱛᱮ, ᱛᱚ ᱵᱮᱠᱜᱨᱟᱣᱩᱱᱰ ᱞᱤᱧ ᱪᱟᱞᱟᱣᱮᱱᱟ᱾ ᱵᱮᱠᱜᱨᱟᱣᱩᱱᱰ ᱨᱮ ᱚᱸᱰᱮ ᱚᱠᱟ ᱵᱚᱱ ᱤᱫᱤᱭᱟ, ᱛᱚ ᱡᱩᱫᱤ ᱟᱹᱞᱤᱧ ᱱᱚᱰᱮ ᱦᱳᱣᱟᱭᱤᱴ ᱟᱜ ᱞᱤᱧ ᱤᱫᱤᱭᱟ, ᱛᱚ ᱦᱳᱣᱟᱭᱤᱴ ᱞᱤᱧ ᱤᱫᱤ ᱠᱮᱫᱟ᱾ ᱦᱳᱣᱟᱭᱤᱴ ᱤᱫᱤ ᱠᱟᱛᱮ ᱱᱤᱛᱚᱜ ᱟᱵᱚ ᱚᱱᱟ ᱢᱩᱱᱰᱟᱨᱤ ᱯᱷᱚᱱᱴ ᱛᱮᱵᱚᱱ ᱚᱞᱟ᱾ ᱛᱚ ᱚᱞ ᱞᱟᱹᱜᱤᱫ ᱛᱮᱠᱷᱟᱱ ᱫᱚ ᱟᱯᱮ ᱪᱟᱞᱟᱜ ᱛᱟᱵᱚᱱ ᱯᱮ ᱴᱮᱠᱥᱴ, ᱴᱮᱠᱥᱴ ᱚᱯᱥᱚᱱ ᱨᱮ ᱪᱟᱞᱟᱜ ᱛᱟᱵᱚᱱ ᱯᱮ᱾ ᱴᱮᱠᱥᱴ ᱨᱮ ᱪᱟᱞᱟᱣ ᱠᱟᱛᱮ ᱱᱚᱰᱮ ᱡᱟᱦᱟᱱᱟᱜ ᱜᱮ ᱚᱞ ᱯᱮ, ᱥᱚᱵᱮᱱ ᱠᱚᱜᱮ ᱡᱚᱦᱟᱨ, ᱟᱹᱞᱤᱧ ᱞᱤᱧ ᱞᱟᱹᱭᱟ ᱥᱚᱵᱮᱱ ᱠᱚᱜᱮ ᱡᱚᱦᱟᱨ, ᱥᱚᱵᱮᱱ ᱠᱚᱜᱮ ᱡᱚᱦᱟᱨ ᱞᱤᱧ ᱚᱞ ᱠᱮᱫᱟ᱾ ᱛᱟᱨᱯᱚᱨᱮ ᱪᱚᱴ ᱨᱮ ᱨᱟᱭᱤᱴ ᱞᱤᱧ ᱠᱞᱤᱠ ᱠᱮᱜᱼᱟ᱾ ᱛᱚ ᱱᱚᱣᱟ ᱫᱚ ᱦᱟᱸᱜ ᱤᱝᱞᱤᱥ ᱯᱷᱚᱱᱴ ᱛᱮᱜᱮ ᱢᱟᱲᱟᱝ ᱚᱞ ᱛᱟᱵᱚᱱ ᱯᱮ᱾ ᱤᱝᱞᱤᱥ ᱯᱷᱚᱱᱴ ᱛᱮ ᱚᱞ ᱦᱩᱭ ᱠᱟᱛᱮ ᱛᱚ ᱱᱤᱛᱚᱜ ᱟᱵᱚ ᱚᱱᱟ ᱯᱷᱚᱱᱴ ᱵᱚᱱ ᱪᱮᱧᱡᱟ᱾ ᱛᱚ ᱚᱱᱟ ᱯᱷᱚᱱᱴ ᱪᱮᱫ ᱞᱮᱠᱟ ᱨᱮᱵᱚᱱ ᱤᱱᱥᱴᱚᱞᱟ, ᱚᱱᱟ ᱢᱩᱱᱰᱟᱨᱤ ᱯᱷᱚᱱᱴ? ᱛᱟᱨᱯᱚᱨᱮ ᱚᱱᱟ ᱞᱟᱛᱟᱨ ᱨᱮ ᱧᱮᱞ ᱯᱮ, ᱥᱤ ᱚᱞ, ᱡᱟᱦᱟᱸ ᱯᱤᱝᱠ ᱠᱟᱞᱟᱨ ᱨᱮ ᱚᱞ ᱟᱠᱟᱱ ᱫᱚ ᱥᱤ ᱚᱞ, ᱚᱸᱰᱮ ᱠᱞᱤᱠ ᱛᱟᱵᱚᱱ ᱯᱮ᱾ ᱥᱤ ᱚᱞ ᱨᱮ ᱠᱞᱤᱠ ᱞᱮᱠᱷᱟᱱ ᱫᱚ ᱚᱱᱟ ᱞᱟᱛᱟᱨ ᱨᱮ ᱢᱟᱭ ᱯᱷᱚᱱᱴ ᱚᱞ ᱟᱠᱟᱱᱟ, ᱧᱮᱞ ᱯᱮ ᱱᱚᱣᱟ ᱞᱟᱛᱟᱨ ᱨᱮ ᱢᱟᱭ ᱯᱷᱚᱱᱴ᱾ ᱢᱟᱭ ᱯᱷᱚᱱᱴ ᱨᱮ ᱠᱞᱤᱠ ᱞᱮᱠᱷᱟᱱ ᱛᱚ ᱱᱚᱰᱮ ᱧᱮᱞ ᱯᱮ, ᱟᱹᱞᱤᱧ ᱢᱟᱲᱟᱝ ᱨᱮᱞᱤᱧ ᱤᱱᱥᱴᱚᱞ ᱴᱷᱤᱠ ᱠᱟᱜᱼᱟ ᱚᱱᱟ ᱢᱩᱱᱰᱟᱨᱤ ᱯᱷᱚᱱᱴ ᱫᱚ᱾ ᱛᱚ ᱟᱯᱮ ᱪᱮᱫ ᱞᱮᱠᱟ ᱨᱮᱯᱮ ᱤᱱᱥᱴᱚᱞᱟ? ᱛᱚ ᱪᱮᱛᱟᱱ ᱨᱮ ᱚᱱᱮ ᱮᱰ ᱯᱷᱚᱱᱴ ᱚᱞ ᱟᱠᱟᱫ ᱫᱚ, ᱮᱰ ᱯᱷᱚᱱᱴ ᱨᱮ ᱠᱞᱤᱠ ᱛᱟᱵᱚᱱ ᱯᱮ᱾ ᱛᱚ ᱚᱱᱟ ᱮᱰ ᱞᱟᱹᱜᱤᱫ ᱛᱮᱠᱷᱟᱱ ᱫᱚ ᱱᱚᱰᱮ ᱮᱰ ᱯᱷᱚᱱᱴ ᱨᱮ ᱠᱞᱤᱠ ᱛᱟᱵᱚᱱ ᱯᱮ᱾ ᱱᱚᱝᱠᱟ ᱦᱤᱡᱩᱜᱼᱟ᱾ ᱱᱚᱝᱠᱟ ᱦᱮᱡ ᱞᱮᱱᱠᱷᱟᱱ ᱫᱚ ᱮᱰ ᱯᱷᱚᱱᱴ ᱨᱮ ᱠᱞᱤᱠ ᱯᱮ᱾ ᱮᱰ ᱯᱷᱚᱱᱴ ᱨᱮ ᱠᱞᱤᱠ ᱞᱮᱠᱷᱟᱱ ᱚᱱᱟ ᱯᱷᱳᱞᱰᱟᱨ ᱡᱟᱦᱟᱸ, ᱚᱠᱟ ᱯᱷᱳᱞᱰᱟᱨ ᱨᱮ ᱱᱟᱦᱟᱜ ᱯᱮ ᱫᱚᱦᱚ ᱟᱠᱟᱫᱼᱟ, ᱛᱚ ᱚᱱᱟ ᱚᱠᱟ ᱯᱮ ᱰᱟᱣᱩᱱᱞᱳᱰ ᱟᱠᱟᱫᱼᱟ, ᱛᱚ ᱚᱱᱟ ᱪᱚᱴ ᱨᱮ ᱱᱚᱰᱮ ᱢᱩᱱᱰᱟᱨᱤ ᱯᱷᱚᱱᱴ, ᱡᱟᱦᱟᱸ ᱢᱩᱱᱰᱟᱨᱤ ᱚᱞ ᱟᱠᱟᱱᱟ, ᱡᱟᱦᱟᱸ ᱢᱩᱱᱰᱟᱨᱤ ᱫᱚ ᱦᱟᱸᱜ ᱵᱟᱝ ᱚᱞ ᱟᱠᱟᱱᱟ, ᱚᱱᱟ ᱫᱚ ᱟᱹᱞᱤᱧ ᱯᱷᱳᱞᱰᱟᱨ ᱞᱤᱧ ᱵᱮᱱᱟᱣ ᱟᱠᱟᱫᱼᱟ᱾ ᱚᱱᱟ ᱥᱟᱭᱤᱰ ᱨᱮ ᱱᱚᱜᱼᱚᱭ ᱛᱷᱨᱤ ᱰᱚᱴ, ᱛᱷᱨᱤ ᱜᱟᱨ ᱢᱮᱱᱟᱜ ᱫᱚ, ᱛᱷᱨᱤ ᱞᱟᱭᱤᱱ, ᱚᱱᱟ ᱨᱮ ᱠᱞᱤᱠ ᱛᱟᱵᱚᱱ ᱯᱮ᱾ ᱚᱱᱟ ᱨᱮ ᱠᱞᱤᱠ ᱞᱮᱠᱷᱟᱱ ᱛᱚ ᱱᱚᱰᱮ ᱯᱷᱟᱭᱤᱞ ᱨᱮ ᱪᱟᱞᱟᱜ ᱯᱮ, ᱤᱱᱴᱟᱨᱱᱟᱞ ᱥᱴᱳᱨᱮᱡᱽ᱾ ᱛᱚ ᱤᱱᱴᱟᱨᱱᱟᱞ ᱥᱴᱳᱨᱮᱡᱽ ᱪᱟᱞᱟᱣ ᱠᱟᱛᱮ ᱮᱱᱠᱷᱟᱱ ᱫᱚ ᱰᱟᱣᱩᱱᱞᱳᱰ, ᱚᱠᱟ ᱨᱮᱯᱮ ᱰᱟᱣᱩᱱᱞᱳᱰ ᱠᱟᱜᱼᱟ ᱚᱸᱰᱮ ᱪᱟᱞᱟᱜ ᱯᱮ᱾ ᱚᱸᱰᱮ ᱠᱷᱚᱱ ᱧᱮᱞ ᱯᱮ ᱚᱠᱟ ᱯᱷᱳᱞᱰᱟᱨ ᱨᱮ ᱢᱮᱱᱟᱜᱼᱟ᱾ ᱛᱚ ᱚᱠᱟ ᱯᱷᱳᱞᱰᱟᱨ ᱨᱮ, ᱚᱱᱟ ᱯᱩᱨᱟᱹ ᱠᱚᱢᱯᱞᱤᱴ ᱧᱮᱞ ᱛᱟᱵᱚᱱ ᱯᱮ᱾ ᱟᱨ ᱵᱟᱝᱠᱷᱟᱱ ᱟᱹᱞᱤᱧ ᱞᱤᱧ ᱫᱚᱦᱚ ᱠᱟᱜᱼᱟ ᱡᱟᱦᱟᱸ, ᱚᱱᱟ ᱯᱷᱳᱞᱰᱟᱨ ᱵᱮᱱᱟᱣ ᱠᱟᱛᱮ ᱮᱰᱤᱴᱤᱝ ᱥᱴᱩᱰᱤᱭᱳ ᱨᱮ, ᱛᱟᱨᱯᱚᱨᱮ ᱚᱸᱰᱮ ᱠᱷᱚᱱ ᱯᱷᱚᱱᱴ, ᱯᱷᱚᱱᱴ ᱨᱮ ᱪᱟᱞᱟᱣ ᱠᱟᱛᱮ ᱱᱚᱰᱮ ᱢᱩᱱᱰᱟᱨᱤ᱾ ᱛᱚ ᱱᱚᱰᱮ ᱡᱟᱦᱟᱸ ᱛᱤᱱᱟᱹᱜ ᱢᱩᱱᱰᱟᱨᱤ ᱢᱮᱱᱟᱜᱼᱟ ᱚᱱᱟᱞᱤᱧ ᱤᱱᱥᱴᱚᱞ ᱟᱠᱟᱫᱼᱟ᱾ ᱛᱚ ᱱᱚᱰᱮ ᱜᱮ ᱠᱞᱤᱠ ᱛᱟᱵᱚᱱ ᱯᱮ, ᱚᱱᱟ ᱞᱚᱝ ᱯᱨᱮᱥ ᱧᱚᱜ ᱯᱮ, ᱛᱟᱨᱯᱚᱨᱮ ᱥᱤᱞᱮᱠᱴ ᱨᱮ ᱚᱛᱟᱭ ᱛᱟᱵᱚᱱ ᱯᱮ᱾ ᱥᱤᱞᱮᱠᱴ ᱨᱮ ᱚᱛᱟ ᱞᱮᱠᱷᱟᱱ ᱫᱚ ᱚᱱᱟ ᱱᱚᱰᱮ ᱚᱴᱳᱢᱮᱴᱤᱠᱞᱤ ᱦᱤᱡᱩᱜᱼᱟ᱾ ᱛᱚ ᱱᱚᱣᱟ ᱢᱟ ᱱᱟᱦᱟᱜ ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ ᱟᱨ ᱢᱤᱫᱴᱟᱝ ᱤᱱᱥᱴᱚᱞ ᱠᱟᱛᱮᱧ ᱫᱮᱠᱷᱟᱣ ᱟᱯᱮ ᱠᱟᱱᱟ᱾ ᱛᱚ ᱟᱹᱞᱤᱧ ᱱᱤᱛᱚᱜ ᱚᱱᱟ ᱥᱟᱱᱛᱟᱲᱤ ᱯᱷᱚᱱᱴ ᱞᱤᱧ ᱤᱱᱥᱴᱚᱞ ᱠᱟᱛᱮ ᱞᱤᱧ ᱫᱮᱠᱷᱟᱣᱮᱫᱼᱟ᱾ ᱛᱚ ᱱᱚᱰᱮ ᱚᱞᱪᱤᱠᱤ ᱨᱮᱞᱤᱧ ᱵᱚᱞᱚᱭᱮᱱᱟ᱾ ᱚᱞᱪᱤᱠᱤ ᱨᱮ ᱪᱟᱞᱟᱣ ᱠᱟᱛᱮ ᱱᱚᱰᱮ ᱧᱮᱞ ᱯᱮ, ᱟᱹᱞᱤᱧ ᱞᱚᱝ ᱯᱨᱮᱥ ᱠᱮᱜᱼᱟ ᱞᱤᱧ, ᱛᱟᱨᱯᱚᱨᱮ ᱥᱤᱞᱮᱠᱴ ᱠᱮᱜᱼᱟ ᱞᱤᱧ ᱵᱟᱨᱭᱟ ᱯᱮᱭᱟ, ᱵᱟᱨᱭᱟ ᱯᱮᱭᱟ ᱥᱤᱞᱮᱠᱴ ᱠᱟᱛᱮ ᱳᱠᱮ ᱮᱱᱟ᱾ ᱛᱚ ᱦᱮᱸ, ᱧᱮᱞ ᱠᱮᱫ ᱯᱮ ᱱᱚᱣᱟ ᱱᱤᱛᱚᱜ ᱦᱮᱡ ᱮᱱᱟ᱾ ᱛᱚ ᱱᱚᱝᱠᱟ ᱜᱮ ᱱᱤᱛᱚᱜ ᱡᱮᱦᱮᱛᱩ ᱦᱮᱡ ᱮᱱᱟ ᱱᱚᱰᱮ, ᱟᱯᱮ ᱚᱱᱟ ᱯᱷᱚᱱᱴ ᱨᱮᱯᱮ ᱠᱞᱤᱠᱟ᱾ ᱛᱚ ᱚᱠᱟ ᱯᱷᱚᱱᱴ ᱛᱮ ᱚᱞ ᱥᱟᱱᱟᱭᱮᱫ ᱯᱮ ᱚᱱᱟ ᱨᱮᱯᱮ ᱠᱞᱤᱠᱟ᱾ ᱛᱚ ᱟᱹᱞᱤᱧ ᱚᱸᱰᱮ ᱞᱤᱧ ᱠᱞᱤᱠ ᱠᱮᱜᱼᱟ᱾ ᱛᱚ ᱱᱚᱰᱮ ᱯᱮ ᱧᱮᱞ ᱠᱮᱜᱼᱟ ᱱᱚᱜᱼᱚᱭ ᱱᱤᱛᱚᱜ ᱦᱮᱡ ᱮᱱᱟ᱾ ᱛᱚ ᱱᱚᱰᱮ ᱯᱮ ᱧᱮᱞ ᱠᱮᱜᱼᱟ ᱦᱮᱡ ᱮᱱᱟ᱾ ᱛᱚ ᱱᱚᱣᱟ ᱟᱯᱮ ᱠᱟᱞᱟᱨ ᱦᱚᱸᱯᱮ ᱠᱟᱞᱟᱨ ᱫᱟᱲᱮᱭᱟᱜᱼᱟ, ᱥᱴᱟᱭᱤᱞ ᱦᱚᱸᱯᱮ ᱥᱴᱟᱭᱤᱞ ᱫᱟᱲᱮᱭᱟᱜᱼᱟ᱾ ᱥᱮ ᱟᱯᱮ ᱚᱠᱟ ᱥᱴᱟᱭᱤᱞ ᱛᱮ ᱚᱞ ᱥᱟᱱᱟᱭᱮᱫ ᱯᱮᱭᱟ ᱚᱱᱟ ᱥᱴᱟᱭᱤᱞ ᱛᱮᱯᱮ ᱚᱞ ᱫᱟᱲᱮᱭᱟᱜᱼᱟ᱾ ᱛᱚ ᱠᱟᱞᱟᱨ ᱯᱮ ᱧᱮᱞ ᱫᱟᱲᱮᱭᱟᱜᱼᱟ᱾ ᱛᱟᱨᱯᱚᱨᱮ ᱰᱤᱯᱷᱟᱨᱮᱱᱴ ᱥᱴᱟᱭᱤᱞ ᱵᱟᱝᱠᱷᱟᱱ ᱫᱚ 3D ᱠᱚᱯᱮ ᱵᱮᱱᱟᱣ ᱫᱟᱲᱮᱭᱟᱜᱼᱟ᱾ ᱛᱚ ᱡᱩᱫᱤ 3D ᱠᱚ ᱪᱮᱫ ᱞᱮᱠᱟ ᱯᱮ ᱵᱮᱱᱟᱣᱟ ᱚᱱᱟ ᱵᱟᱲᱟᱭ ᱥᱟᱱᱟᱭᱮᱫ ᱯᱮ ᱠᱷᱟᱱ ᱟᱹᱞᱤᱧ ᱠᱚᱢᱮᱱᱴ ᱞᱤᱧ ᱯᱮ, ᱚᱱᱟ ᱟᱨ ᱢᱤᱫᱴᱮᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱚ ᱱᱚᱣᱟ ᱨᱮ ᱥᱮᱰᱳ ᱠᱚ ᱟᱨ ᱵᱟᱝᱠᱷᱟᱱ ᱫᱩᱱᱤᱭᱟᱹ ᱟᱹᱰᱤᱜᱟᱱ ᱪᱮᱫ ᱠᱚ ᱱᱚᱝᱠᱟ ᱢᱮᱱᱮᱡᱽ ᱞᱮᱠᱷᱟᱱ ᱫᱚ, ᱮᱰᱤᱴᱤᱝ ᱪᱮᱫ ᱞᱮᱠᱷᱟᱱ ᱫᱚ ᱟᱹᱰᱤᱜᱟᱱ ᱜᱟᱱᱚᱜᱼᱟ᱾ ᱛᱚ ᱚᱱᱟ ᱢᱮᱱᱮᱡᱽ ᱫᱚ ᱦᱩᱭᱩᱜᱼᱟ᱾ ᱛᱚ ᱱᱚᱜᱼᱚ ᱱᱚᱝᱠᱟ ᱜᱮ᱾ ᱛᱚ ᱱᱤᱭᱟᱹ ᱜᱮ ᱱᱤᱝᱠᱟ ᱛᱟᱦᱮᱸ, ᱱᱚᱣᱟ ᱫᱚ ᱛᱟᱦᱮᱸ ᱠᱟᱱᱟ ᱯᱤᱠᱥᱟᱨᱴ ᱨᱮ᱾ ᱯᱤᱠᱥᱟᱨᱴ ᱨᱮ ᱚᱱᱟ ᱵᱚᱫᱚᱞ ᱛᱮ ᱠᱟᱭᱤᱱ ᱢᱟᱥᱴᱟᱨ ᱨᱮ, ᱡᱩᱫᱤ ᱠᱟᱭᱤᱱ ᱢᱟᱥᱴᱟᱨ ᱨᱮ ᱡᱩᱫᱤ ᱟᱯᱮ ᱵᱟᱯᱮ ᱜᱟᱱ ᱫᱟᱲᱮᱭᱟᱜ ᱠᱟᱱ ᱠᱷᱟᱱ ᱫᱚ ᱚᱱᱟ ᱯᱷᱳᱴᱳ ᱮᱰ, ᱮᱱᱠᱷᱟᱱ ᱞᱟᱹᱭ ᱯᱮ, ᱠᱚᱢᱮᱱᱴ ᱯᱮ ᱞᱟᱛᱟᱨ ᱨᱮ, ᱚᱱᱟ ᱟᱹᱜᱩ ᱠᱟᱛᱮ ᱞᱤᱧ ᱦᱤᱡᱩᱜᱼᱟ᱾ ᱛᱚ ᱯᱤᱠᱥᱮᱞ ᱞᱮᱵᱽ ᱨᱮᱦᱚᱸ ᱡᱩᱫᱤ ᱟᱯᱮ ᱵᱟᱯᱮ ᱜᱟᱱᱮᱫ ᱠᱷᱟᱱ ᱫᱚ ᱟᱹᱞᱤᱧ ᱠᱚᱢᱮᱱᱴ ᱟᱹᱞᱤᱧ ᱯᱮ᱾ ᱛᱚ ᱱᱚᱣᱟ ᱥᱮᱢ ᱯᱨᱚᱥᱮᱥ ᱛᱮᱜᱮ ᱚᱱᱟ ᱠᱚᱦᱚᱸ ᱦᱩᱭᱩᱜᱼᱟ, VN ᱨᱮᱦᱚᱸ ᱚᱱᱠᱟ ᱜᱮ ᱥᱮᱢ ᱯᱨᱚᱥᱮᱥ ᱜᱮ ᱦᱩᱭᱩᱜᱼᱟ᱾ ᱛᱚ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱢᱩᱱᱰᱟᱨᱤ ᱯᱷᱚᱱᱴᱥ ᱠᱚ ᱞᱟᱜᱟᱣ ᱠᱟᱱᱟ, ᱛᱚ ᱚᱱᱟ ᱯᱷᱚᱱᱴᱥ ᱠᱚᱫᱚ ᱟᱹᱞᱤᱧᱟᱜ ᱰᱮᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱰᱟᱣᱩᱱᱞᱳᱰ ᱫᱟᱲᱮᱭᱟᱜᱼᱟ᱾ ᱛᱚ ᱚᱸᱰᱮ ᱰᱟᱣᱩᱱᱞᱳᱰ ᱠᱟᱛᱮ ᱚᱱᱟ ᱯᱷᱳᱞᱰᱟᱨ ᱨᱮ ᱫᱚᱦᱚᱭ ᱛᱟᱵᱚᱱ ᱯᱮ, ᱚᱱᱟ ᱯᱷᱳᱞᱰᱟᱨ ᱠᱷᱚᱱ ᱜᱮ ᱟᱯᱮ ᱯᱮ ᱮᱰ ᱫᱟᱲᱮᱭᱟᱜᱼᱟ, ᱮᱱᱠᱷᱟᱱ ᱵᱟᱝᱠᱷᱟᱱ ᱵᱟᱭ ᱜᱟᱱᱚᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱚᱱᱟ ᱞᱤᱝᱠ ᱨᱮ ᱠᱞᱤᱠ ᱛᱟᱵᱚᱱ ᱯᱮ, ᱮᱸᱰᱮᱱᱟᱜ ᱚᱱᱟ ᱢᱤᱫᱴᱟᱝ ᱯᱨᱚᱯᱟᱨ ᱯᱷᱟᱭᱤᱞ ᱨᱮ ᱫᱚᱦᱚᱭ ᱛᱟᱵᱚᱱ ᱯᱮ᱾ ᱛᱚ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ? ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱢᱟᱲᱟᱝ ᱥᱮᱱ ᱟᱨ ᱢᱤᱫᱴᱟᱝ ᱵᱷᱤᱰᱤᱭᱳ ᱦᱤᱡᱩᱜ ᱠᱟᱱᱟ, ᱦᱳᱣᱟᱴᱥᱮᱯ ᱨᱮ ᱪᱮᱫ ᱞᱮᱠᱟᱨᱮ ᱢᱩᱱᱰᱟᱨᱤ ᱛᱮᱵᱚᱱ ᱚᱞ ᱫᱟᱲᱮᱭᱟᱜᱼᱟ, ᱚᱱᱟ ᱤᱫᱤ ᱠᱟᱛᱮ᱾ ᱛᱚ ᱚᱱᱟ ᱞᱟᱹᱜᱤᱫ ᱟᱨᱦᱚᱸ ᱛᱟᱺᱜᱤ ᱛᱟᱵᱚᱱ ᱯᱮ᱾ ᱛᱚ ᱤᱱᱟᱹ ᱞᱟᱹᱜᱤᱫ ᱛᱮ ᱵᱟᱭ ᱵᱟᱭ, ᱥᱟᱹᱜᱩᱱ ᱡᱚᱦᱟᱨ᱾